ᱟᱥᱚᱞ ᱫᱚ ᱱᱤᱛᱚᱜ ᱫᱚ ᱟᱵᱚ ᱟᱹᱫᱤᱵᱟᱹᱥᱤ ᱠᱚ ᱥᱮ ᱥᱟᱱᱛᱟᱲ ᱠᱚ ᱟᱵᱚᱣᱟᱜ ᱥᱚᱢᱟᱡᱽ ᱱᱤᱛᱚᱜ ᱟᱹᱰᱤ ᱛᱮ ᱟᱞᱮ ᱴᱟᱞᱮ ᱢᱟᱱᱮ ᱡᱚᱛᱚ ᱜᱮᱠᱚ ᱨᱚᱲ ᱨᱟᱠᱟᱵ, ᱡᱚᱛᱚ ᱜᱮᱠᱚ ᱨᱚᱲ ᱨᱟᱠᱟᱵ, ᱡᱚᱛᱚ ᱦᱚᱲ ᱜᱮᱠᱚ ᱨᱚᱲ ᱨᱟᱠᱟᱵ ᱠᱮᱫᱟ᱾ ᱟᱵᱚ ᱟᱹᱫᱤᱵᱟᱹᱥᱤᱭᱟᱜ ᱥᱟᱱᱛᱟᱲ ᱠᱚᱣᱟᱜ ᱟᱹᱨᱤᱪᱟᱹᱞᱤ ᱱᱤᱛᱚᱜ ᱡᱮ ᱵᱟᱹᱲᱤᱡ ᱪᱟᱵᱟᱭᱮᱱ ᱛᱟᱵᱚᱱ, ᱮᱠᱟᱞᱛᱮ ᱞᱟᱛᱟᱨ ᱛᱮ ᱧᱩᱨᱦᱟᱹᱭᱮᱱ, ᱱᱚᱣᱟ ᱛᱮ ᱱᱤᱛᱚᱜ ᱡᱚᱛᱚ ᱦᱚᱲ ᱠᱚ ᱨᱚᱲ᱾ ᱪᱤᱠᱟᱹᱛᱮᱵᱚᱱ ᱠᱮᱴᱮᱡᱟ, ᱪᱤᱠᱟᱹᱛᱮᱵᱚᱱ ᱨᱟᱠᱟᱵᱟ, ᱱᱤᱛᱚᱜ ᱫᱚ ᱱᱚᱣᱟ ᱵᱚᱱ ᱠᱩᱨᱩᱢᱩᱴᱩᱭᱟ᱾ ᱛᱚᱵᱮ ᱢᱤᱫᱴᱮᱡ ᱠᱟᱛᱷᱟ ᱫᱚ ᱵᱟᱲᱟᱭ ᱡᱟᱹᱨᱩᱲ ᱛᱟᱵᱚᱱ ᱡᱮ ᱚᱨᱛᱷᱚᱱᱤᱛᱤ, ᱠᱟᱹᱣᱰᱤ ᱱᱤᱛᱤ ᱟᱵᱚᱣᱟᱜ ᱛᱤᱱᱟᱹᱜ ᱜᱟᱱ ᱠᱮᱴᱮᱡ ᱢᱮᱱᱟᱜ ᱛᱟᱵᱚᱱᱟ, ᱟᱵᱚᱣᱟᱜ ᱨᱟᱡᱽᱱᱤᱛᱤ, ᱨᱟᱡᱽ ᱟᱹᱨᱤᱪᱟᱹᱞᱤ ᱛᱤᱱᱟᱹᱜ ᱜᱟᱱ ᱵᱚᱱ ᱵᱟᱲᱟᱭᱟ, ᱱᱚᱣᱟ ᱦᱚᱸ ᱟᱵᱚᱣᱟᱜ ᱦᱩᱫᱤᱥ ᱨᱮ ᱫᱚᱦᱚᱭ ᱦᱩᱭᱩᱜᱼᱟ᱾ ᱱᱤᱛᱚᱜ ᱚᱠᱟ ᱡᱟᱭᱜᱟ ᱨᱮ ᱢᱮᱱᱟᱜ ᱵᱚᱱᱟ ᱟᱵᱚ? ᱟᱵᱚᱣᱟᱜ ᱫᱷᱚᱱ ᱥᱚᱢᱯᱚᱫ, ᱚᱨᱛᱷᱚᱱᱳᱭᱛᱤᱠ ᱠᱟᱴᱷᱟᱢᱳ ᱪᱮᱫ ᱞᱮᱠᱟ ᱢᱮᱱᱟᱜ ᱛᱟᱵᱚᱱᱟ? ᱵᱟᱹᱱᱩᱜ ᱛᱟᱵᱚᱱᱟ᱾ ᱟᱞᱮ ᱫᱚᱞᱮ ᱢᱮᱱᱟ, ᱟᱯᱮ ᱫᱚ ᱠᱤᱥᱟᱹᱬ ᱫᱤᱥᱚᱢ ᱨᱮᱱ ᱦᱚᱲ ᱠᱟᱱᱟ ᱯᱮ, ᱠᱤᱥᱟᱹᱬ ᱜᱮᱭᱟ᱾ ᱠᱤᱱᱛᱩ ᱛᱮᱦᱮᱧ ᱜᱟᱞᱢᱟᱨᱟᱣ ᱟᱸᱡᱚᱢᱚᱜ ᱠᱟᱱᱟ, ᱨᱮᱡ ᱪᱟᱵᱟᱭᱮᱫ ᱯᱮᱭᱟ ᱠᱚ, ᱫᱷᱚᱨᱚᱢ ᱡᱟᱭᱜᱟ ᱠᱚ ᱨᱮᱡ ᱮᱫ ᱵᱚᱱᱟ, ᱛᱟᱦᱞᱮ ᱟᱨ ᱪᱮᱫ ᱛᱟᱦᱮᱱᱟ? ᱡᱚᱢᱤ ᱡᱟᱭᱜᱟ ᱠᱚ ᱨᱮᱡ ᱮᱫ ᱵᱚᱱᱟ, ᱡᱚᱛᱚ ᱜᱮᱠᱚ ᱨᱮᱡ ᱮᱫ ᱵᱚᱱᱟ᱾ ᱟᱞᱮ ᱫᱤᱥᱚᱢ ᱨᱮᱦᱚᱸ ᱚᱱᱠᱟ ᱜᱮ ᱪᱟᱞᱟᱜ ᱠᱟᱱᱟ᱾ ᱟᱞᱮ ᱫᱤᱥᱚᱢ ᱨᱮᱦᱚᱸ ᱚᱱᱠᱟ ᱜᱮ ᱪᱟᱞᱟᱜ ᱠᱟᱱᱟ᱾ ᱞᱟᱹᱲᱦᱟᱹᱭ ᱫᱚ ᱟᱯᱮ ᱯᱮ, ᱟᱯᱮ ᱫᱤᱥᱚᱢ ᱨᱮᱱ ᱦᱚᱲ ᱯᱮ ᱜᱚᱲᱚᱣᱟᱫ ᱞᱮ, ᱱᱚᱣᱟ ᱫᱤᱥᱚᱢ ᱨᱮ ᱛᱟᱦᱮᱸ ᱠᱟᱱᱟᱞᱮ 9 ᱢᱟᱥ, ᱟᱯᱮ ᱡᱚᱢ ᱯᱮ ᱮᱢᱟᱜ ᱞᱮᱭᱟ, ᱨᱩᱣᱟᱹᱲ ᱪᱟᱞᱟᱣ ᱱᱟᱞᱮ, ᱡᱚᱢᱤ ᱵᱟᱞᱮ ᱧᱟᱢᱟ᱾ ᱟᱹᱰᱤ ᱠᱚᱥᱴᱚ ᱨᱮᱜᱮ ᱢᱮᱱᱟᱜ᱾ ᱚᱱᱟ ᱤᱭᱟᱹᱛᱮ ᱤᱧ ᱫᱩᱧ ᱢᱮᱱᱟ, ᱫᱤᱥᱚᱢ ᱨᱮᱭᱟᱜ ᱟᱹᱨᱤᱪᱟᱹᱞᱤ ᱵᱟᱰᱟᱭ ᱦᱩᱭᱩᱜ ᱛᱟᱵᱚᱱᱟ, ᱚᱨᱛᱷᱚᱱᱳᱭᱛᱤᱠ ᱠᱟᱴᱷᱟᱢᱳ ᱪᱮᱫ ᱞᱮᱠᱟ ᱢᱮᱱᱟᱜ ᱛᱟᱵᱚᱱᱟ, ᱱᱚᱣᱟ ᱵᱟᱰᱟᱭ ᱦᱩᱭᱩᱜ, ᱟᱨ ᱥᱚᱝᱵᱤᱫᱷᱟᱱ ᱦᱚᱸ ᱵᱟᱰᱟᱭ ᱡᱟᱹᱨᱩᱲ ᱛᱟᱵᱚᱱᱟ᱾ ᱢᱟᱦᱟᱥᱚᱭ ᱨᱚᱲ ᱠᱮᱫᱟ ᱥᱚᱝᱵᱤᱫᱷᱟᱱ᱾ ᱟᱯᱮᱭᱟᱜ ᱥᱚᱝᱵᱤᱫᱷᱟᱱ ᱨᱮ ᱥᱟᱱᱛᱟᱲ ᱠᱚ ᱞᱟᱹᱜᱤᱫ, ᱟᱹᱫᱤᱵᱟᱹᱥᱤ ᱞᱟᱹᱜᱤᱫ ᱪᱮᱫ ᱚᱞ ᱢᱮᱱᱟᱜᱼᱟ, ᱚᱱᱟ ᱟᱵᱚᱨᱮᱱ ᱦᱚᱲ ᱠᱚ ᱵᱟᱰᱟᱭᱟ ᱥᱮ ᱵᱟᱠᱚ? ᱛᱟᱦᱞᱮ ᱱᱚᱣᱟ ᱦᱚᱸ ᱟᱵᱚ ᱵᱟᱰᱟᱭ ᱡᱟᱹᱨᱩᱲ ᱠᱟᱱᱟ᱾ ᱟᱨ ᱢᱤᱫᱴᱮᱱ ᱫᱚ ᱚᱞᱚᱜ ᱯᱟᱲᱦᱟᱜ᱾ ᱚᱞᱚᱜ ᱯᱟᱲᱦᱟᱜ ᱡᱩᱫᱤ ᱵᱟᱝ ᱥᱮᱬᱟ ᱞᱮᱱᱠᱷᱟᱱ, ᱛᱟᱦᱞᱮ ᱟᱢ ᱫᱚ ᱪᱤᱠᱟᱹᱛᱮᱢ ᱞᱟᱦᱟᱜᱼᱟ? ᱛᱟᱦᱞᱮ ᱱᱤᱭᱟᱹ ᱵᱟᱨᱭᱟ ᱯᱮᱭᱟ ᱡᱤᱱᱤᱥ ᱟᱵᱚ ᱫᱤᱥᱟᱹ ᱫᱚᱦᱚᱭ ᱛᱟᱵᱚᱱ ᱦᱩᱭᱩᱜᱼᱟ, ᱛᱚᱵᱮ ᱟᱵᱚ ᱵᱚᱱ ᱞᱟᱦᱟᱜᱼᱟ᱾ ᱟᱨ ᱚᱱᱟ ᱠᱟᱨᱚᱱ ᱛᱮᱜᱮ ᱛᱮᱦᱮᱧ ᱫᱚ ᱫᱷᱚᱨᱚᱢ ᱵᱟᱵᱚᱱ ᱠᱮᱴᱮᱡ ᱫᱟᱲᱮᱭᱟᱜ ᱠᱟᱱᱟ᱾ ᱛᱮᱦᱮᱧ ᱚᱱᱮ ᱟᱭᱢᱟ ᱠᱟᱛᱷᱟ ᱵᱚᱱ ᱨᱚᱲ ᱠᱮᱫᱟ᱾ ᱵᱷᱩᱨᱤ ᱵᱟᱥᱟ ᱨᱮᱫᱚ ᱴᱷᱤᱠ ᱜᱮ ᱪᱟᱸᱫᱟ ᱠᱚ ᱮᱢᱚᱜᱼᱟ, ᱴᱷᱤᱠ ᱜᱮ ᱪᱟᱸᱫᱟ ᱵᱚᱱ ᱮᱢᱟ ᱠᱚ ᱠᱟᱱᱟ, ᱵᱚᱥᱛᱟᱭ ᱵᱚᱥᱛᱟᱭ ᱪᱟᱣᱞᱮ ᱠᱚ ᱤᱫᱤᱭᱟ, ᱦᱩᱲᱩ ᱠᱚ ᱤᱫᱤᱭᱟ ᱟᱵᱚ ᱴᱷᱮᱱ ᱠᱷᱚᱱ᱾ ᱟᱨ ᱟᱵᱚ ᱵᱮᱞᱟ ᱨᱮᱫᱚ 10 ᱴᱟᱠᱟᱢ ᱠᱚᱭᱟ, ᱚᱱᱟ ᱦᱚᱸ ᱵᱟᱭ ᱮᱢᱟᱣᱟ, ᱚᱱᱟ ᱦᱚᱸ ᱵᱟᱠᱚ ᱮᱢᱟ᱾ ᱛᱟᱦᱞᱮ ᱟᱵᱚᱣᱟᱜ ᱥᱚᱢᱟᱡᱽ, ᱟᱵᱚᱣᱟᱜ ᱫᱷᱚᱨᱚᱢ ᱪᱤᱠᱟᱹᱛᱮ ᱞᱟᱦᱟᱜᱼᱟ? ᱚᱱᱟ ᱤᱭᱟᱹᱛᱮᱧ ᱢᱮᱱᱫᱟ, ᱱᱚᱰᱮ ᱟᱭᱢᱟ ᱟᱵᱚ ᱥᱟᱱᱛᱟᱲ ᱯᱚᱛᱨᱤᱠᱟ ᱨᱮᱱ ᱮᱰᱤᱴᱚᱨ ᱠᱚ ᱢᱮᱱᱟᱜ ᱠᱚᱣᱟ, ᱟᱯᱮ ᱱᱚᱣᱟ ᱵᱟᱵᱚᱫ ᱛᱮ ᱚᱞ ᱛᱟᱵᱚᱱᱟ᱾ ᱟᱨ ᱢᱤᱫᱴᱮᱱ ᱠᱟᱛᱷᱟ ᱫᱚ ᱦᱩᱭᱩᱜ ᱠᱟᱱᱟ, ᱜᱚᱵᱮᱥᱚᱱᱟ ᱦᱚᱸ ᱡᱟᱹᱨᱩᱲᱟ᱾ ᱜᱚᱵᱮᱥᱚᱱᱟ ᱡᱟᱹᱨᱩᱲᱟ᱾ ᱜᱚᱵᱮᱥᱚᱱᱟ ᱡᱩᱫᱤ ᱵᱟᱝ ᱛᱟᱦᱮᱱ ᱠᱷᱟᱱ, ᱟᱵᱚ ᱫᱚ ᱪᱤᱠᱟᱹ ᱛᱮᱵᱚᱱ ᱞᱟᱹᱲᱦᱟᱹᱭᱚᱜᱼᱟ, ᱯᱷᱟᱭᱤᱴᱚᱜᱼᱟ ᱵᱚᱱ ᱪᱤᱠᱟᱹᱛᱮ? ᱩᱫᱟᱦᱚᱨᱚᱱ ᱫᱚ ᱪᱤᱠᱟᱹ ᱛᱮᱵᱚᱱ ᱵᱮᱱᱟᱣ ᱫᱟᱲᱮᱭᱟᱜᱼᱟ? ᱩᱫᱟᱦᱚᱨᱚᱱ ᱵᱮᱱᱟᱣ ᱞᱟᱹᱜᱤᱫ ᱛᱮ ᱜᱚᱵᱮᱥᱚᱱᱟ ᱞᱟᱜᱟᱜᱼᱟ᱾ ᱟᱵᱚᱣᱟᱜ ᱠᱟᱴᱷᱟᱢᱳ ᱡᱮ ᱟᱹᱰᱤ ᱠᱮᱴᱮᱡ ᱛᱟᱵᱚᱱ, ᱛᱟᱦᱞᱮ ᱱᱚᱣᱟ ᱫᱚ ᱪᱤᱠᱟᱹ ᱛᱮᱵᱚᱱ ᱯᱨᱚᱢᱟᱱᱟ? ᱟᱨ ᱱᱚᱣᱟ ᱵᱟᱵᱚᱱ ᱯᱨᱚᱢᱟᱱ ᱞᱮᱠᱷᱟᱱ ᱪᱤᱠᱟᱹ ᱛᱮᱵᱚᱱ ᱯᱷᱟᱭᱤᱴᱚᱜᱼᱟ ᱮᱴᱟᱜ ᱡᱟᱹᱛᱤ ᱨᱮᱱ ᱥᱚᱸᱜᱮ, ᱮᱴᱟᱜ ᱡᱟᱹᱛᱤ ᱥᱚᱸᱜᱮ, ᱮᱴᱟᱜ ᱫᱷᱚᱨᱚᱢ ᱥᱚᱸᱜᱮ ᱪᱤᱠᱟᱹ ᱛᱮᱵᱚᱱ ᱟᱵᱚ ᱵᱚᱱ ᱞᱟᱹᱲᱦᱟᱹᱭ ᱫᱟᱲᱮᱭᱟᱜᱼᱟ? ᱵᱟᱵᱚᱱ ᱞᱟᱹᱲᱦᱟᱹᱭ ᱫᱟᱲᱮᱭᱟᱜᱼᱟ᱾ ᱱᱚᱣᱟ ᱦᱚᱸ ᱠᱮᱴᱮᱡ ᱦᱩᱭᱩᱜ ᱠᱟᱱᱟ᱾ ᱱᱤᱛᱚᱜ ᱟᱵᱚᱣᱟᱜ ᱵᱟᱦᱟ, ᱥᱚᱦᱨᱟᱭ ᱮᱢᱟᱱ ᱛᱮ ᱯᱚᱨᱚᱵᱽ ᱯᱟᱨᱵᱚᱱ ᱱᱚᱣᱟ ᱵᱟᱹᱭ ᱵᱟᱹᱭ ᱛᱮ ᱠᱚᱢᱟᱜ ᱠᱟᱱᱟ᱾ ᱵᱟᱠᱚ ᱠᱚᱨᱟᱣ ᱮᱫᱟ, ᱡᱚᱛᱚ ᱦᱚᱲ ᱵᱟᱠᱚ ᱥᱮᱞᱮᱫᱚᱜ ᱠᱟᱱᱟ᱾ ᱱᱚᱣᱟ ᱦᱚᱸ ᱠᱟᱹᱡ ᱦᱩᱫᱤᱥ ᱦᱩᱭᱩᱜᱼᱟ᱾ ᱚᱱᱟ ᱤᱭᱟᱹᱛᱮ ᱟᱞᱮ ᱫᱤᱥᱚᱢ ᱨᱮᱫᱚ, ᱫᱤᱥᱚᱢ ᱥᱟᱹᱫᱷᱤᱱ ᱠᱟᱛᱮ, ᱟᱞᱮᱭᱟᱜ ᱵᱟᱝᱞᱟᱫᱮᱥ ᱫᱤᱥᱚᱢ ᱥᱟᱹᱫᱷᱤᱱ ᱠᱟᱛᱮ ᱟᱹᱰᱤ ᱰᱟᱢᱟᱰᱳᱞ ᱜᱮᱞᱮ ᱯᱟᱲᱟᱣ ᱞᱮᱱᱟ᱾ ᱚᱲᱟᱜ ᱫᱩᱣᱟᱹᱨ ᱵᱟᱹᱱᱩᱜ ᱛᱟᱞᱮᱭᱟ, ᱡᱚᱢ ᱧᱩ ᱵᱟᱹᱱᱩᱜ ᱛᱟᱞᱮᱭᱟ, ᱡᱩᱢᱤ ᱡᱚᱢᱟ ᱠᱚ ᱨᱮᱡ ᱠᱮᱫ ᱞᱮᱭᱟ, ᱜᱟᱹᱭ ᱰᱟᱝᱨᱟ ᱵᱟᱹᱱᱩᱜ ᱠᱚᱣᱟ, ᱚᱲᱟᱜ ᱫᱩᱣᱟᱹᱨ ᱪᱮᱫ ᱜᱮ ᱵᱟᱹᱱᱩᱜᱼᱟ᱾ ᱚᱱᱟ ᱡᱟᱭᱜᱟ ᱠᱷᱚᱱᱟᱜ ᱟᱞᱮ ᱛᱮᱦᱮᱧ ᱵᱟᱹᱭ ᱵᱟᱹᱭ ᱛᱮ ᱟᱯᱮ ᱞᱮ ᱫᱤᱥᱟᱹᱭᱮᱫ ᱯᱮᱭᱟ᱾ ᱵᱷᱟᱨᱚᱛ ᱫᱤᱥᱚᱢ ᱨᱮᱱ ᱟᱯᱮ, ᱮᱱᱛᱮ ᱟᱯᱮ ᱜᱮᱞᱮ ᱯᱟᱸᱡᱟ ᱯᱮᱭᱟ ᱟᱞᱮ ᱫᱚ᱾ ᱟᱯᱮ ᱯᱮ ᱠᱮᱴᱮᱡᱚᱜᱼᱟ, ᱟᱞᱮ ᱦᱟᱱᱛᱮ, ᱟᱞᱮ ᱦᱚᱸᱞᱮ ᱠᱮᱴᱮᱡᱚᱜᱼᱟ᱾ ᱟᱯᱮ ᱱᱚᱰᱮ ᱵᱟᱯᱮ ᱠᱮᱴᱮᱡᱚᱜᱼᱟ, ᱟᱞᱮ ᱟᱨᱦᱚᱸ ᱠᱚ ᱠᱚᱪᱞᱚᱱ ᱞᱮᱭᱟ᱾ ᱱᱚᱣᱟ ᱦᱚᱸ ᱟᱵᱚ ᱵᱩᱡᱷᱟᱹᱣ ᱦᱩᱭᱩᱜ ᱛᱟᱵᱚᱱᱟ᱾ ᱱᱤᱛᱚᱜ ᱚᱞ ᱪᱤᱠᱤ ᱨᱮᱭᱟᱜ ᱠᱟᱛᱷᱟ ᱨᱟᱠᱟᱵ ᱠᱟᱱᱟ᱾ ᱚᱞ ᱪᱤᱠᱤ ᱨᱮ ᱟᱞᱮ ᱦᱚᱸᱛᱚ ᱞᱮ ᱠᱩᱨᱩᱢᱩᱴᱩᱭᱮᱫᱟ, ᱚᱱᱟ ᱫᱤᱥᱚᱢ ᱨᱮ ᱛᱷᱚᱲᱟ ᱜᱮᱭᱟᱞᱮ ᱦᱚᱲ, ᱥᱚᱝᱠᱷᱟ ᱠᱚᱢᱟ ᱜᱮᱛᱟᱞᱮᱭᱟ, ᱛᱚᱵᱮ ᱮᱱᱨᱮᱦᱚᱸ ᱞᱮ ᱪᱮᱥᱴᱟᱭᱮᱫᱟ, ᱟᱞᱮ ᱪᱮᱥᱴᱟᱭᱮᱫᱟᱞᱮ ᱡᱮ ᱚᱞ ᱪᱤᱠᱤ ᱛᱮ ᱟᱵᱚᱨᱮᱱ ᱜᱤᱫᱽᱨᱟᱹ ᱯᱤᱫᱽᱨᱟᱹ ᱡᱮᱢᱚᱱ ᱠᱚ ᱯᱨᱟᱛᱷᱚᱢᱤᱠ ᱥᱛᱚᱨ ᱨᱮᱠᱚ ᱯᱟᱲᱦᱟᱣ ᱫᱟᱲᱮᱭᱟᱜᱼᱟ᱾ ᱚᱱᱟ ᱤᱭᱟᱹᱛᱮ ᱥᱚᱨᱠᱟᱨ ᱱᱤᱛᱚᱜ ᱢᱟᱛᱨᱤᱵᱷᱟᱥᱟ ᱥᱤᱠᱠᱷᱟ ᱟᱞᱮ ᱫᱤᱥᱚᱢ ᱨᱮ ᱪᱟᱹᱞᱩ ᱟᱠᱟᱫᱟ᱾ ᱮᱴᱟᱜ ᱮᱴᱟᱜ ᱡᱟᱹᱛᱤ ᱡᱮᱢᱚᱱ ᱱᱤᱡ ᱢᱟᱛᱨᱤᱵᱷᱟᱥᱟ ᱛᱮᱠᱚ ᱚᱞᱚᱜ ᱯᱟᱲᱦᱟᱜ ᱠᱚ ᱪᱮᱫ ᱫᱟᱲᱮᱭᱟᱜᱼᱟ ᱠᱚ ᱜᱤᱫᱽᱨᱟᱹ, ᱚᱱᱟ ᱟᱞᱮ ᱥᱚᱝᱵᱤᱫᱷᱟᱱ ᱨᱮ ᱚᱱᱛᱚᱨᱵᱷᱩᱠᱛᱚ ᱟᱠᱟᱱᱟ᱾ ᱛᱚᱵᱮ ᱥᱟᱱᱛᱟᱲ ᱠᱚ ᱵᱷᱤᱛᱨᱤ ᱨᱮ ᱨᱮᱯᱮᱡ ᱪᱟᱞᱟᱜ ᱠᱟᱱᱟ ᱱᱤᱛᱚᱜ ᱟᱞᱮ ᱫᱤᱥᱚᱢ᱾ ᱨᱳᱢᱟᱱ ᱦᱩᱭᱩᱜᱼᱟ ᱥᱮ ᱵᱟᱝᱞᱟ ᱦᱩᱭᱩᱜᱼᱟ ᱥᱮ ᱚᱞᱪᱤᱠᱤ? ᱛᱚᱵᱮ ᱟᱞᱮ ᱠᱚᱨᱮᱱ ᱠᱚᱲᱟ ᱠᱚ, ᱤᱧ ᱨᱮᱱ ᱠᱚᱲᱟ ᱦᱚᱸ ᱢᱮᱱᱟᱭᱟ ᱢᱟᱱᱤᱠ ᱥᱚᱨᱮᱱ, ᱪᱤᱱᱦᱟᱹᱣ ᱜᱮᱭᱟ᱾ ᱩᱱᱠᱩ ᱟᱨᱦᱚᱸ ᱠᱚᱲᱟ ᱠᱚ ᱢᱮᱱᱟᱜ ᱠᱚᱣᱟ, ᱚᱠᱚᱭ ᱫᱚ ᱵᱤᱥᱥᱚᱵᱤᱫᱽᱫᱟᱞᱚᱭ ᱠᱚ ᱯᱟᱥ ᱟᱹᱜᱩ ᱟᱠᱟᱫᱟ᱾ ᱩᱱᱠᱩ ᱫᱚ ᱟᱞᱮ ᱫᱚ ᱚᱞᱪᱤᱠᱤ ᱟᱯᱮ ᱞᱮ ᱯᱟᱸᱡᱟᱭᱮᱫ ᱯᱮ᱾ ᱟᱨ ᱠᱤᱪᱷᱩ ᱦᱚᱲ ᱫᱚᱠᱚ ᱢᱮᱱᱫᱟ, ᱵᱟᱝ, ᱨᱳᱢᱟᱱ ᱦᱚᱨᱚᱯ ᱵᱚᱱ ᱪᱟᱹᱞᱩ᱾ ᱚᱱᱟ ᱫᱚ ᱥᱮᱫᱟᱭ ᱠᱷᱚᱱᱟᱜ ᱠᱚ ᱚᱞ ᱟᱹᱜᱩ ᱟᱠᱟᱫᱟ᱾ ᱥᱮᱫᱟᱭ ᱠᱷᱚᱱᱟᱜ ᱠᱚ ᱚᱞ ᱟᱹᱜᱩ ᱟᱠᱟᱫᱟ, ᱛᱟᱦᱞᱮ ᱫᱚ ᱚᱥᱩᱵᱤᱫᱷᱟ ᱫᱚ ᱪᱮᱫ? ᱩᱨᱫᱩ ᱦᱚᱸᱛᱚ ᱟᱭᱢᱟ ᱫᱤᱱ ᱠᱷᱚᱱᱟᱜ ᱜᱮ ᱚᱞ ᱦᱮᱡ ᱟᱠᱟᱱᱟ᱾ ᱟᱨᱵᱤ ᱦᱚᱸᱛᱚ ᱟᱭᱢᱟ ᱫᱤᱱ ᱨᱮᱜᱮ ᱪᱚ ᱠᱚ ᱚᱞ ᱟᱠᱟᱫᱟ᱾ ᱟᱫᱚ ᱚᱱᱟᱜᱮ ᱦᱟᱛᱟᱣ ᱦᱩᱭᱩᱜ ᱛᱟᱵᱚᱱᱟ᱾ ᱟᱵᱚ ᱚᱠᱟᱴᱟᱜ ᱠᱟᱱ ᱛᱟᱵᱚᱱᱟ, ᱚᱱᱟ ᱜᱮ ᱟᱵᱚ ᱫᱚᱵᱚᱱ ᱦᱟᱛᱟᱣᱟ᱾ ᱱᱚᱣᱟ ᱡᱟᱛᱮ ᱠᱷᱟᱹᱯᱟᱹᱨᱤᱭᱟᱹ ᱪᱟᱞᱟᱜ ᱠᱟᱱᱟ, ᱚᱱᱟ ᱡᱟᱛᱮ ᱱᱤᱛ ᱦᱚᱸ ᱵᱟᱝ ᱥᱤᱫᱽᱫᱷᱟᱱᱛᱚ ᱦᱩᱭ ᱠᱟᱱᱟ ᱟᱞᱮ ᱫᱤᱥᱚᱢ ᱨᱮ᱾ ᱛᱚᱵᱮ ᱟᱞᱮ ᱠᱚᱨᱮᱱ ᱠᱚᱲᱟ ᱠᱚᱫᱚ ᱫᱩᱲᱩᱵ ᱛᱷᱤᱨ ᱫᱚ ᱵᱟᱹᱱᱩᱜ ᱠᱚᱣᱟ᱾ ᱚᱧᱪᱚᱞ ᱚᱧᱪᱚᱞ ᱨᱮ ᱜᱤᱫᱽᱨᱟᱹ ᱠᱚ ᱪᱮᱫ ᱟᱠᱚ ᱠᱟᱱᱟ, ᱥᱠᱩᱞ ᱨᱮ, ᱠᱚᱞᱮᱡᱽ ᱨᱮ ᱜᱤᱫᱽᱨᱟᱹ ᱠᱚ ᱪᱮᱫ ᱟᱠᱚ ᱠᱟᱱᱟ, ᱚᱞᱪᱤᱠᱤ ᱵᱚᱨᱱᱚᱢᱟᱞᱟ ᱠᱚ ᱪᱮᱫ ᱟᱠᱚ ᱠᱟᱱᱟ, ᱠᱚᱵᱤᱛᱟ ᱠᱚᱠᱚ ᱚᱞ ᱮᱫᱟ, ᱪᱮᱥᱴᱟᱭᱮᱫᱟ ᱠᱚ᱾ ᱮᱵᱚᱝ ᱚᱞᱪᱤᱠᱤ ᱨᱮᱭᱟᱜ ᱤᱭᱩᱱᱤᱠᱳᱰ ᱵᱮᱱᱟᱣ ᱨᱮᱦᱚᱸ ᱛᱚ ᱟᱞᱮ ᱫᱤᱥᱚᱢ ᱨᱮᱱ ᱠᱚᱲᱟ ᱠᱚᱣᱟᱜ ᱟᱹᱰᱤ ᱠᱩᱨᱩᱢᱩᱴᱩ ᱛᱟᱦᱮᱸ ᱠᱟᱱᱟ᱾ ᱚᱞ ᱮᱫᱟ ᱠᱚ ᱱᱤᱛ ᱦᱚᱸ, ᱟᱨᱴᱤᱠᱮᱞ ᱠᱚ ᱚᱞ ᱮᱫᱟ, ᱞᱟᱹᱴᱩ ᱞᱟᱹᱴᱩ ᱟᱨᱴᱤᱠᱮᱞ ᱠᱚ ᱚᱞ ᱮᱫᱟ, ᱪᱮᱥᱴᱟᱭᱮᱫᱟ ᱠᱚ᱾ ᱱᱚᱝᱠᱟ ᱛᱮᱜᱮ ᱟᱵᱚ ᱫᱚ ᱞᱟᱦᱟᱜ ᱦᱩᱭᱩᱜᱼᱟ᱾ ᱛᱮᱦᱮᱧ ᱱᱚᱰᱮ ᱟᱯᱮ ᱫᱚ ᱡᱟᱦᱟᱸ ᱞᱮᱠᱟ ᱜᱮᱯᱮ ᱢᱮᱱ, ᱛᱮᱦᱮᱧ ᱩᱱᱤ ᱨᱚᱵᱤ ᱞᱳᱪᱚᱱ ᱥᱮᱨᱮᱧ, ᱥᱮ ᱨᱚᱵᱤ ᱞᱳᱪᱚᱱ ᱠᱤ ᱢᱩᱨᱢᱩ ᱵᱟᱝ? ᱨᱚᱵᱤ ᱞᱳᱪᱚᱱ ᱢᱩᱨᱢᱩ ᱡᱚᱛᱚ ᱱᱚᱣᱟ ᱜᱮᱵᱚᱱ ᱵᱷᱟᱥᱚᱱ ᱠᱮᱫ, ᱩᱱᱤᱭᱟᱜ ᱥᱮᱨᱮᱧ ᱜᱮ ᱤᱧ ᱫᱚ ᱦᱟᱢᱟᱞ ᱜᱤᱧ ᱵᱩᱡᱷᱟᱹᱣ ᱠᱮᱫᱟ᱾ ᱛᱟᱦᱞᱮ ᱱᱚᱝᱠᱟ ᱮᱱᱮᱡ ᱥᱮᱨᱮᱧ ᱦᱚᱸᱛᱚ ᱟᱵᱚ ᱫᱚ ᱡᱟᱹᱨᱩᱲ ᱛᱟᱵᱚᱱᱟ᱾ ᱥᱚᱢᱟᱡᱽ ᱫᱚ ᱱᱚᱣᱟ ᱛᱮᱜᱮ ᱞᱟᱦᱟᱜᱼᱟ, ᱡᱟᱹᱥᱛᱤ ᱫᱚ ᱞᱟᱦᱟᱜᱼᱟ᱾ ᱠᱟᱨᱚᱱ ᱱᱚᱣᱟ ᱜᱮ ᱯᱨᱚᱛᱷᱚᱢ ᱫᱚ ᱦᱚᱲ ᱫᱚᱠᱚ ᱟᱛᱟᱝ ᱫᱟᱨᱟᱢᱟ᱾ ᱦᱤᱱᱫᱩ ᱠᱚ ᱧᱮᱞ ᱠᱚᱯᱮ, ᱦᱚᱨᱤᱵᱟᱥᱚᱨ, ᱦᱚᱨᱤᱵᱟᱥᱚᱨ ᱠᱷᱟᱹᱞᱤ ᱠᱚ ᱠᱤᱨᱛᱚᱱᱟ᱾ ᱮᱴᱟᱜ ᱮᱴᱟᱜ ᱡᱟᱭᱜᱟ ᱠᱤᱨᱛᱚᱱ, ᱠᱟᱨᱚᱱ ᱥᱮᱨᱮᱧ ᱢᱟᱫᱽᱫᱷᱚᱢ ᱛᱮᱜᱮ ᱫᱷᱚᱨᱚᱢ, ᱠᱚᱨᱚᱢ, ᱟᱹᱨᱤᱪᱟᱹᱞᱤ ᱡᱚᱛᱚ ᱦᱤᱡᱩᱜᱼᱟ᱾ ᱛᱚᱵᱮ ᱚᱠᱟᱴᱟᱜ ᱟᱵᱚᱣᱟᱜ ᱠᱟᱹᱢᱤ, ᱫᱷᱚᱨᱚᱢ ᱨᱮ ᱠᱟᱹᱢᱤ, ᱚᱱᱟ ᱫᱚ ᱠᱟᱹᱢᱤ ᱡᱟᱹᱨᱩᱲ ᱜᱮ ᱛᱟᱵᱚᱱᱟ᱾ ᱚᱱᱟ ᱫᱚ ᱠᱚᱨᱟᱣ ᱜᱮ ᱦᱩᱭᱩᱜ ᱛᱟᱵᱚᱱᱟ, ᱵᱟᱠᱷᱟᱡ ᱫᱚ ᱵᱟᱵᱚᱱ ᱞᱟᱦᱟ ᱫᱟᱲᱮᱭᱟᱜᱼᱟ᱾ ᱟᱨ ᱱᱚᱣᱟ ᱦᱚᱸᱧ ᱢᱮᱱᱟ ᱢᱤᱫᱴᱮᱡ ᱟᱹᱰᱤ ᱫᱩᱠ ᱨᱮᱭᱟᱜ ᱠᱟᱛᱷᱟ, ᱛᱮᱦᱮᱧ ᱟᱵᱚ ᱥᱚᱢᱟᱡᱽ ᱨᱮ ᱪᱮᱫᱟᱜ ᱵᱟᱝ ᱞᱟᱦᱟᱜ ᱠᱟᱱᱟ? ᱱᱤᱛ ᱦᱚᱸ ᱱᱚᱣᱟ ᱡᱩᱜᱽ ᱨᱮ ᱛᱮᱦᱮᱧ ᱫᱷᱟᱹᱵᱤᱡ, ᱛᱮᱦᱮᱧ ᱟᱵᱚ ᱫᱚ ᱰᱟᱹᱱ ᱰᱟᱹᱯᱟᱹᱱ ᱡᱩᱜᱤᱱ ᱢᱮᱱᱛᱮ ᱦᱚᱲ ᱵᱚᱱ ᱠᱩᱴᱟᱹᱢ ᱜᱚᱡᱮᱫ ᱠᱚᱣᱟ᱾ ᱪᱮᱫᱟᱜ? ᱱᱚᱣᱟ ᱨᱮ ᱩᱛᱛᱚᱨ ᱚᱠᱚᱭ ᱮᱢᱟ? ᱚᱠᱚᱭᱴᱟᱜ ᱥᱟᱱᱛᱟᱲᱮ ᱮᱢᱟ? ᱱᱤᱛ ᱦᱚᱸ ᱢᱮᱱᱟᱜ ᱠᱚᱣᱟ, ᱱᱤᱛ ᱦᱚᱸ ᱰᱟᱹᱱ ᱡᱩᱜᱤᱱ ᱢᱮᱱᱟᱜ ᱠᱚᱣᱟ, ᱚᱡᱷᱟ ᱜᱩᱨᱩ ᱡᱟᱱ ᱜᱩᱨᱩ ᱢᱮᱱᱟᱜ ᱠᱚᱣᱟ᱾ ᱛᱮᱦᱮᱧ ᱩᱱᱠᱩ ᱵᱮᱥ ᱦᱚᱲ ᱠᱚ ᱠᱩᱴᱟᱹᱢ ᱜᱚᱡᱮᱫ ᱠᱚᱣᱟ᱾ ᱟᱸᱡᱚᱢ ᱠᱟᱫᱟ ᱥᱮ ᱵᱟᱝ? ᱱᱚᱣᱟ ᱫᱤᱥᱚᱢ ᱨᱮ ᱦᱮᱡ ᱠᱟᱛᱮ ᱵᱤᱨᱵᱷᱩᱢ ᱨᱮ ᱵᱟᱨ ᱦᱚᱲ ᱠᱚ ᱠᱩᱴᱟᱹᱢ ᱜᱚᱡ ᱠᱮᱫ ᱠᱤᱱᱟ ᱦᱚᱞᱟ ᱢᱟᱦᱫᱮᱨ ᱦᱤᱞᱳᱜ᱾ ᱚᱱᱟ ᱟᱸᱡᱚᱢ ᱠᱟᱛᱮ ᱟᱹᱰᱤ ᱫᱩᱠᱤᱧ ᱟᱹᱭᱠᱟᱹᱣ ᱠᱮᱫᱟ᱾ ᱚᱡᱷᱟᱭ ᱢᱮᱱ ᱠᱮᱫᱟ, ᱱᱩᱠᱤᱱ ᱠᱤᱱ ᱰᱟᱹᱱ ᱜᱮᱭᱟ᱾ ᱪᱤᱠᱟᱭ ᱵᱚᱞᱚ ᱞᱮᱱᱟ ᱩᱱᱤ ᱫᱚ? ᱦᱩᱭ ᱫᱟᱲᱮᱭᱟᱜᱼᱟ᱾ ᱟᱵᱚ ᱵᱚᱱ ᱵᱚᱸᱜᱟ ᱵᱩᱨᱩ ᱠᱟᱱᱟ, ᱟᱵᱚ ᱫᱚ ᱧᱮᱞ ᱠᱟᱛᱮ ᱵᱚᱱ ᱠᱟᱹᱢᱤᱭᱮᱫᱟ᱾ ᱱᱚᱝᱠᱟ ᱠᱟᱹᱢᱤ ᱦᱩᱭᱩᱜᱼᱟ, ᱱᱚᱝᱠᱟ ᱪᱚᱰᱚᱨ ᱦᱩᱭᱩᱜᱼᱟ, ᱱᱚᱝᱠᱟ ᱵᱟᱠᱷᱮᱬ ᱦᱩᱭᱩᱜᱼᱟ᱾ ᱟᱨ ᱩᱱᱠᱩ ᱫᱚ ᱟᱸᱫᱷᱟ ᱛᱮᱠᱚ ᱞᱟᱹᱭ ᱟᱠᱚ ᱠᱟᱱᱟ, ᱩᱱᱤ ᱫᱚ ᱰᱟᱹᱱ ᱜᱮᱭᱟ, ᱱᱩᱭ ᱫᱚ ᱡᱚᱡᱚᱢ ᱠᱟᱱᱟ, ᱢᱟ ᱠᱩᱴᱟᱹᱢ ᱢᱮ᱾ ᱛᱮᱦᱮᱧ ᱜᱚᱴᱟ ᱟᱛᱳ ᱨᱮᱱ ᱦᱚᱲ ᱠᱚ ᱧᱤᱨ ᱵᱟᱲᱟᱭ ᱠᱟᱱᱟ᱾ ᱚᱱᱟ ᱟᱛᱳ ᱨᱮᱱ ᱢᱤᱫᱴᱮᱱ ᱦᱚᱲ ᱦᱚᱸ ᱵᱟᱹᱱᱩᱜ ᱠᱚᱣᱟ᱾ ᱯᱩᱞᱤᱥ ᱠᱚ ᱥᱟᱵᱮᱫ ᱠᱚᱣᱟ᱾ ᱟᱭᱢᱟ ᱯᱩᱞᱤᱥ, ᱟᱭᱢᱟ ᱦᱚᱲ ᱫᱚᱠᱚ ᱥᱟᱵ ᱟᱠᱟᱫ ᱠᱚᱣᱟ ᱟᱨ ᱠᱚ ᱥᱟᱵᱮᱫ ᱠᱚᱣᱟ᱾ ᱛᱟᱦᱞᱮ ᱟᱛᱳ ᱵᱟᱝ ᱫᱷᱚᱝᱥᱟᱭᱮᱱᱟ? ᱚᱱᱟ ᱟᱛᱳ ᱢᱚᱡᱽ ᱛᱟᱦᱮᱱᱟ? ᱚᱱᱟ ᱟᱛᱳ ᱫᱷᱚᱝᱥᱚᱭᱮᱱᱟ᱾ ᱟᱨ ᱚᱠᱚᱭ ᱫᱚᱠᱚ ᱰᱟᱹᱱ ᱡᱩᱜᱤᱱ ᱠᱮᱫ ᱠᱚ, ᱩᱱᱠᱩ ᱫᱚ ᱥᱟᱱᱛᱟᱲ ᱥᱚᱢᱟᱡᱽ ᱠᱚ ᱛᱟᱦᱮᱱᱟ? ᱛᱟᱦᱮᱱᱟ ᱠᱚ? ᱩᱱᱠᱩ ᱨᱮᱱ ᱚᱝᱥᱚ ᱵᱚᱝᱥᱚ ᱠᱚ ᱛᱟᱦᱮᱱᱟ? ᱵᱟᱠᱚ ᱛᱟᱦᱮᱱᱟ᱾ ᱫᱟᱹᱲ ᱟᱠᱚ ᱮᱴᱟᱜ ᱥᱮᱫ, ᱮᱴᱟᱜ ᱥᱮᱫ ᱠᱚ ᱫᱟᱹᱲᱟ᱾ ᱚᱱᱟ ᱟᱵᱚ ᱠᱚ ᱦᱩᱫᱤᱥᱚᱜ ᱡᱟᱹᱨᱩᱲ ᱟᱵᱚᱱᱟ᱾ ᱚᱱᱟ ᱵᱟᱝᱠᱷᱟᱱ ᱫᱚ ᱟᱵᱚ ᱵᱟᱵᱚᱱ ᱞᱟᱦᱟ ᱫᱟᱲᱮᱭᱟᱜᱼᱟ᱾ ᱟᱞᱮ ᱫᱤᱥᱚᱢ ᱨᱮᱫᱚ ᱟᱞᱮ ᱞᱮ ᱪᱮᱥᱴᱟᱭᱮᱫᱟ ᱥᱤᱫᱩ ᱠᱟᱹᱱᱦᱩ ᱫᱤᱵᱚᱥ 30ᱥᱮ ᱡᱩᱱ ᱦᱮᱡ ᱞᱮᱱᱠᱷᱟᱱ ᱟᱛᱳ ᱟᱛᱳ, ᱛᱷᱟᱱᱟ ᱛᱷᱟᱱᱟ, ᱡᱮᱞᱟ ᱡᱮᱞᱟ ᱨᱮᱜᱮ ᱥᱤᱫᱩ ᱠᱟᱹᱱᱦᱩ ᱫᱤᱵᱚᱥ ᱦᱩᱭᱩᱜᱼᱟ᱾ ᱠᱟᱨᱟᱢ ᱦᱚᱸᱞᱮ ᱮᱦᱚᱵ ᱟᱠᱟᱫᱟ᱾ ᱟᱞᱮᱭᱟᱜ ᱥᱚᱝᱜᱚᱴᱷᱚᱱ ᱠᱟᱱᱟ᱾ ᱱᱤᱛᱚᱜ ᱫᱚ ᱟᱨ ᱦᱚᱲ ᱵᱟᱝ ᱢᱮᱛᱟᱣ ᱠᱚ ᱵᱟᱝ ᱦᱩᱭᱩᱜᱼᱟ, ᱟᱠᱚ ᱛᱮᱠᱚ ᱠᱟᱨᱟᱢ ᱠᱚ ᱟᱭᱳᱡᱚᱱ ᱮᱫᱟ᱾ ᱟᱹᱰᱤ ᱦᱚᱲ ᱠᱚ ᱪᱟᱞᱟᱜ ᱠᱟᱱᱟ ᱠᱚ, ᱨᱟᱹᱥᱠᱟᱹᱜ ᱠᱟᱱᱟ ᱠᱚ, ᱮᱱᱮᱡ ᱥᱮᱨᱮᱧ ᱫᱮᱣᱟ ᱥᱮᱣᱟᱭ ᱫᱟ᱾ ᱟᱞᱮ ᱞᱮ ᱧᱮᱞᱮᱫ ᱠᱚᱣᱟ ᱠᱚ, ᱱᱚᱣᱟ ᱦᱩᱭᱩᱜᱚᱜ ᱠᱟᱱᱟ᱾ ᱛᱚᱵᱮ ᱮᱱ ᱨᱮᱦᱚᱸ ᱟᱞᱮ ᱫᱚᱞᱮ ᱢᱮᱱᱟ, ᱠᱟᱨᱚᱱ ᱟᱯᱮ ᱜᱮ ᱟᱞᱮ ᱫᱚ ᱢᱟᱱᱮ ᱪᱮᱫ ᱠᱚ ᱢᱮᱛᱟᱜᱼᱟ, ᱪᱟᱹᱞᱩᱣᱟ ᱦᱚᱲ ᱫᱚ ᱟᱯᱮ ᱜᱮᱞᱮ ᱞᱮᱠᱷᱟᱭᱟ᱾ ᱠᱟᱨᱚᱱ ᱟᱯᱮ ᱜᱮᱞᱮ ᱚᱱᱩᱥᱚᱨᱚᱱ ᱯᱮ, ᱟᱯᱮ ᱜᱮᱞᱮ ᱯᱟᱸᱡᱟ ᱯᱮ᱾ ᱱᱚᱣᱟ ᱫᱚ ᱮᱠᱟᱞᱛᱮ ᱠᱷᱟᱹᱴᱤ ᱠᱟᱛᱷᱟ ᱠᱟᱱᱟ᱾ ᱠᱟᱨᱚᱱ ᱮᱢᱱᱤ ᱛᱮᱜᱮ ᱵᱟᱝᱞᱟᱫᱮᱥ ᱨᱮᱱ ᱦᱚᱲ ᱦᱚᱸᱠᱚ ᱢᱮᱱᱟ, ᱟᱞᱮ ᱫᱚ ᱪᱤᱛᱟᱹᱭ ᱫᱤᱥᱚᱢ ᱨᱮᱱ ᱦᱚᱲ, ᱡᱚᱛᱚ ᱠᱟᱴ ᱪᱷᱟᱯ ᱪᱟᱵᱟᱭᱮᱱᱟ᱾ ᱟᱯᱮ ᱫᱤᱥᱚᱢ ᱨᱮ ᱨᱟᱡᱽ ᱥᱟᱱᱛᱟᱲ ᱨᱟᱡᱽ ᱦᱩᱭᱩᱜ ᱠᱟᱱᱟ, ᱩᱱᱠᱩ ᱦᱩᱭᱩᱜ ᱠᱟᱱᱟ, ᱱᱚᱣᱟ ᱠᱚ ᱦᱩᱭᱩᱜ ᱠᱟᱱᱟ, ᱪᱮᱫ ᱦᱩᱭᱩᱜ ᱠᱟᱱᱟ ᱚᱱᱟ ᱟᱯᱮ ᱯᱮ ᱞᱟᱹᱭ ᱫᱟ᱾ ᱟᱯᱮ ᱵᱷᱟᱨᱚᱛ ᱫᱤᱥᱚᱢ ᱨᱮ ᱥᱤᱫᱩ ᱠᱟᱹᱱᱦᱩ ᱵᱷᱟᱥᱠᱚᱨᱡᱚ ᱫᱚ ᱟᱞᱮ ᱵᱟᱝᱞᱟᱫᱮᱥ ᱫᱤᱥᱚᱢ ᱨᱮ ᱩᱱᱟᱹᱜ ᱞᱟᱹᱴᱩ ᱫᱚ ᱵᱟᱹᱱᱩᱜᱼᱟ᱾ ᱟᱯᱮ ᱫᱤᱥᱚᱢ ᱨᱮᱦᱚᱸ ᱡᱮᱴᱟ ᱟᱞᱮ ᱴᱷᱮᱱ ᱢᱮᱱᱟᱜᱼᱟ, ᱟᱞᱮ ᱫᱤᱱᱟᱡᱽᱯᱩᱨ ᱨᱮ ᱢᱮᱱᱟᱜᱼᱟ᱾ ᱥᱤᱫᱩ ᱠᱟᱹᱱᱦᱩ 30ᱥᱮ ᱡᱩᱱ, 30 ᱯᱷᱩᱴ ᱪᱮᱛᱟᱱ, ᱚᱱᱟ ᱦᱚᱸ ᱪᱮᱛᱟᱱ᱾ ᱚᱱᱟ ᱞᱟᱛᱟᱨ ᱨᱮ ᱞᱟᱹᱴᱩ ᱞᱟᱹᱴᱩ ᱢᱚᱱᱤᱥᱤ ᱠᱚᱣᱟᱜ ᱪᱷᱚᱵᱤ ᱢᱮᱱᱟᱜᱼᱟ, ᱩᱱᱠᱤᱱ ᱞᱟᱛᱟᱨ᱾ ᱛᱟᱦᱞᱮ ᱟᱞᱮ ᱫᱤᱥᱚᱢ ᱨᱮ ᱚᱱᱟ ᱠᱚ ᱠᱟᱹᱢᱤ ᱠᱟᱱ ᱜᱮᱭᱟ᱾ ᱠᱤᱱᱛᱩ ᱨᱟᱥᱴᱨᱤᱭᱚ ᱚᱫᱷᱤᱠᱟᱨ ᱢᱤᱫᱴᱮᱡ ᱢᱟᱱᱣᱟ ᱦᱤᱥᱟᱹᱵ ᱛᱮ ᱚᱱᱟ ᱫᱚ ᱱᱤᱛ ᱦᱚᱸ ᱟᱹᱣᱨᱤ ᱞᱮ ᱧᱟᱢᱟ᱾ ᱟᱫᱚ ᱱᱚᱣᱟ ᱠᱟᱛᱷᱟ ᱫᱚ ᱡᱚᱛᱚ ᱠᱟᱛᱷᱟ ᱫᱚ ᱵᱟᱝ ᱨᱚᱲᱚᱜᱚᱜᱼᱟ ᱛᱮᱦᱮᱧ ᱫᱚ ᱱᱚᱰᱮ ᱫᱚ᱾ ᱮᱱᱛᱮ ᱟᱭᱢᱟ ᱦᱚᱲᱟᱜ ᱧᱩᱛᱩᱢ ᱢᱮᱱᱟᱜᱼᱟ, ᱚᱱᱟ ᱤᱭᱟᱹᱛᱮ ᱡᱚᱛᱚ ᱠᱟᱛᱷᱟ ᱫᱚ ᱵᱟᱹᱧ ᱨᱚᱲᱟ, ᱡᱚᱛᱚ ᱠᱟᱛᱷᱟ ᱫᱚ ᱵᱟᱹᱧ ᱨᱚᱲᱟ᱾ ᱛᱚᱵᱮ ᱟᱞᱮ ᱦᱚᱸ ᱟᱹᱰᱤ ᱢᱚᱡᱽ ᱫᱚ ᱵᱟᱹᱱᱩᱜ ᱞᱮᱭᱟ, ᱛᱚᱵᱮ ᱞᱮ ᱪᱮᱥᱴᱟᱭᱟ, ᱚᱞᱚᱜ ᱯᱟᱲᱦᱟᱜ ᱥᱮᱫ ᱠᱚ ᱪᱮᱥᱴᱟᱭᱮᱫᱟ᱾ ᱱᱤᱛᱚᱜ ᱫᱚ ᱤᱧ ᱫᱟᱬᱟ ᱠᱟᱛᱮᱧ ᱧᱮᱞ ᱮᱫᱟ ᱡᱮ ᱚᱠᱟᱴᱟᱜ ᱟᱛᱳ ᱨᱮᱫᱚ ᱵᱟᱫ ᱫᱚ ᱵᱟᱹᱱᱩᱜᱼᱟ, ᱜᱤᱫᱟᱹᱨ ᱠᱩᱲᱤ ᱠᱚ ᱯᱟᱲᱦᱟᱜ ᱠᱟᱱᱟ, ᱥᱠᱩᱞ ᱠᱚ ᱪᱟᱞᱟᱜ ᱠᱟᱱᱟ, ᱯᱨᱟᱭᱢᱟᱨᱤ ᱠᱚ ᱪᱟᱞᱟᱜ ᱠᱟᱱᱟ, ᱦᱟᱭ ᱥᱠᱩᱞ ᱠᱚ ᱪᱟᱞᱟᱜ ᱠᱟᱱᱟ, ᱠᱚᱞᱮᱡᱽ ᱠᱚ ᱪᱟᱞᱟᱜ ᱠᱟᱱᱟ, ᱵᱤᱥᱥᱚᱵᱤᱫᱽᱫᱟᱞᱚᱭ ᱠᱚ ᱪᱟᱞᱟᱜ ᱠᱟᱱᱟ᱾ ᱚᱱᱟ ᱤᱭᱟᱹᱛᱮ ᱟᱞᱮ ᱫᱚᱞᱮ ᱫᱟᱹᱵᱤ ᱠᱟᱫᱟ ᱵᱤᱥᱥᱚᱵᱤᱫᱽᱫᱟᱞᱚᱭ ᱨᱮᱱᱟᱜ ᱟᱹᱫᱤᱵᱟᱹᱥᱤ ᱢᱤᱫᱴᱮᱱ ᱰᱤᱯᱟᱨᱴᱢᱮᱱᱴ ᱫᱚᱦᱚᱭ ᱦᱩᱭᱩᱜᱼᱟ ᱜᱚᱵᱮᱥᱚᱱᱟᱭ ᱞᱟᱹᱜᱤᱫ᱾ ᱛᱚᱵᱮ ᱦᱩᱭᱩᱜᱼᱟ ᱥᱮ ᱵᱟᱝ ᱦᱩᱭᱩᱜᱼᱟ, ᱚᱱᱟ ᱫᱚ ᱵᱟᱞᱮ ᱢᱮᱱ ᱫᱟᱲᱮᱭᱟᱜᱼᱟ᱾ ᱱᱤᱛᱚᱜ ᱢᱟ ᱟᱞᱮ ᱢᱟ ᱟᱹᱫᱤᱵᱟᱹᱥᱤ ᱥᱟᱱᱛᱟᱲ ᱨᱮᱢᱟ ᱠᱚ ᱵᱟᱫ ᱟᱠᱟᱫ᱾ ᱟᱞᱮ ᱫᱚ ᱱᱤᱛᱚᱜ ᱫᱚᱠᱚ ᱢᱮᱛᱟᱣ ᱞᱮᱭᱟ ᱠᱷᱩᱫᱨᱚ ᱱᱨᱤᱜᱳᱥᱴᱤ᱾ ᱠᱷᱩᱫᱨᱚ ᱱᱨᱤᱜᱳᱥᱴᱤ᱾ ᱟᱫᱚ ᱚᱠᱟᱴᱟᱜ ᱡᱟᱹᱛᱤ ᱫᱚ ᱠᱷᱩᱫᱨᱚᱜᱼᱟ ᱱᱟᱭ? ᱡᱟᱹᱛᱤ ᱫᱚ ᱛᱤᱥ ᱦᱚᱸ ᱵᱟᱠᱚ ᱠᱷᱩᱫᱨᱚᱜᱼᱟ ᱱᱟᱭ᱾ ᱛᱟᱦᱞᱮ ᱠᱷᱩᱫᱨᱚ ᱠᱚ ᱛᱟᱦᱮᱱ ᱠᱷᱟᱱ ᱵᱨᱤᱦᱚᱛᱛᱚᱨ ᱫᱚ ᱚᱠᱟᱴᱟᱜ? ᱞᱟᱹᱴᱩ ᱫᱚ ᱚᱠᱟᱴᱟᱜ? ᱚᱱᱟ ᱱᱤᱭᱮ ᱛᱮ ᱟᱞᱮ ᱞᱟᱹᱲᱦᱟᱹᱭ ᱪᱟᱞᱟᱜ ᱠᱟᱱ ᱛᱟᱞᱮᱭᱟ, ᱠᱷᱟᱹᱯᱟᱹᱨᱤᱭᱟᱹ ᱪᱟᱞᱟᱜ ᱠᱟᱱ ᱛᱟᱞᱮᱭᱟ, ᱟᱱᱫᱳᱞᱚᱱ ᱫᱟᱞᱮ ᱞᱟᱹᱴᱩ ᱞᱟᱹᱴᱩ ᱪᱟᱞᱟᱜ ᱠᱟᱱᱟ, ᱱᱤᱭᱟᱹ ᱠᱟᱛᱷᱟ ᱠᱟᱱᱟ᱾ ᱚᱱᱟ ᱟᱞᱮ ᱞᱮ ᱢᱮᱛᱟᱭ ᱠᱟᱱᱟ ᱥᱚᱨᱠᱟᱨ᱾ ᱚᱱᱟ ᱢᱮᱛᱟᱭ ᱠᱟᱱᱟ, ᱮᱱ ᱨᱮᱦᱚᱸ ᱥᱚᱨᱠᱟᱨ ᱞᱮ ᱵᱟᱫᱽᱫᱷᱚ ᱟᱠᱟᱫᱮᱭᱟ, ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱱᱚᱣᱟ ᱫᱤᱥᱚᱢ ᱨᱮ? 50ᱴᱤ ᱟᱹᱫᱤᱵᱟᱹᱥᱤ ᱠᱚ ᱞᱮᱠᱷᱟ ᱟᱠᱟᱫ ᱠᱚᱣᱟ ᱟᱞᱮ ᱚᱸᱰᱮ ᱵᱟᱝᱞᱟᱫᱮᱥ ᱨᱮ᱾ 50ᱴᱤ ᱡᱟᱹᱛᱤ ᱥᱚᱛᱛᱟ ᱢᱮᱱᱟᱜ ᱠᱚᱣᱟ, 50ᱴᱤ᱾ ᱟᱯᱮ ᱱᱚᱰᱮ ᱛᱤᱱᱟᱹᱜ ᱢᱮᱱᱟᱜ ᱯᱮᱭᱟ? ᱤᱧ ᱫᱚ ᱵᱟᱹᱧ ᱞᱟᱹᱭ ᱫᱟᱲᱮᱭᱟᱜᱼᱟ, ᱟᱯᱮ ᱯᱮ ᱞᱟᱹᱭ᱾ ᱟᱥᱚᱞᱮ ᱞᱮᱠᱷᱟ ᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱥᱮ ᱠᱚ ᱵᱟᱫ ᱜᱮᱭᱟ ᱱᱤᱛᱚᱜ? ᱛᱟᱨᱯᱚᱨᱮ ᱟᱫᱚᱢ ᱥᱚᱢᱚᱭ ᱨᱮ ᱟᱵᱚ ᱴᱷᱤᱠ ᱞᱮᱠᱟ ᱢᱮᱱᱟᱜ ᱵᱚᱱᱟ ᱥᱮ ᱵᱟᱹᱱᱩᱜ ᱵᱚᱱᱟ? ᱟᱯᱮ ᱢᱮᱱᱟᱜ ᱯᱮᱭᱟ ᱴᱷᱤᱠ ᱢᱚᱛᱚ ᱥᱮ ᱵᱟᱝ? ᱥᱮ ᱠᱚ ᱞᱟᱦᱟ ᱛᱟᱭᱚᱢ ᱮᱫ, ᱠᱚᱢ ᱵᱮᱥᱤᱭᱮᱫ ᱵᱚᱱᱟ ᱠᱚ? ᱟᱞᱮ ᱚᱸᱰᱮ ᱫᱚᱠᱚ ᱚᱱᱠᱟᱭᱮᱫ ᱞᱮᱭᱟ᱾ 2011 ᱨᱮ ᱢᱤᱫ ᱞᱮᱠᱟ ᱛᱟᱦᱮᱸ ᱠᱟᱱᱟ, 2023 ᱨᱮ ᱦᱮᱡ ᱠᱟᱛᱮ ᱟᱨ ᱢᱤᱫ ᱨᱚᱠᱚᱢ ᱦᱩᱭᱱᱟ᱾ 2022 ᱨᱮ ᱦᱮᱡ ᱠᱟᱛᱮ 10 ᱵᱚᱪᱷᱚᱨ ᱯᱚᱨ ᱯᱚᱨ ᱦᱩᱭᱩᱜᱼᱟ ᱛᱚ᱾ ᱡᱚᱛᱚ ᱢᱮᱱᱟᱜᱼᱟ᱾ ᱛᱟᱦᱞᱮ ᱫᱚ ᱚᱠᱟᱭᱮᱱᱟ? ᱛᱟᱦᱞᱮ ᱠᱚ ᱫᱟᱹᱲ ᱠᱮᱫᱟ᱾ ᱪᱮᱫᱟᱜ ᱠᱚ ᱫᱟᱹᱲ ᱠᱮᱫᱟ? ᱛᱟᱦᱞᱮ ᱱᱤᱛᱚᱜ ᱯᱨᱚᱥᱱᱚ ᱟᱞᱮ ᱞᱮ ᱯᱨᱚᱥᱱᱚᱭᱮᱫ ᱠᱚᱣᱟ, ᱛᱟᱦᱞᱮ ᱱᱩᱠᱩ ᱠᱚᱫᱚ ᱚᱠᱟᱭᱮᱱᱟ? ᱱᱤᱛᱚᱜ ᱟᱠᱚ ᱦᱚᱸ ᱟᱠᱚ ᱪᱤᱱᱦᱟᱹ ᱵᱟᱹᱱᱩᱜᱼᱟ᱾ ᱡᱚᱱᱚᱯᱚᱫ ᱚᱠᱟᱴᱟᱜ ᱠᱚ ᱢᱮᱛᱟᱜ ᱠᱟᱱᱟ, ᱚᱱᱟ ᱦᱚᱸ ᱵᱟᱹᱱᱩᱜᱼᱟ᱾ ᱱᱤᱛᱚᱜ ᱟᱫᱚᱜᱚᱜ ᱠᱟᱱᱟ᱾ ᱟᱯᱮ ᱱᱚᱣᱟ ᱫᱤᱥᱚᱢ ᱨᱮ ᱟᱫᱚᱜᱚᱜ ᱠᱟᱱᱟ ᱥᱮ ᱵᱟᱝ, ᱚᱱᱟ ᱫᱚ ᱵᱟᱹᱧ ᱢᱮᱱ ᱫᱟᱲᱮᱭᱟᱜᱼᱟ᱾ ᱠᱤᱱᱛᱩ ᱟᱞᱮ ᱫᱤᱥᱚᱢ ᱨᱮ ᱟᱫᱚᱜᱚᱜ ᱠᱟᱱᱟ᱾ ᱢᱤᱫ ᱵᱟᱨ ᱟᱛᱳ ᱫᱚ ᱟᱫ ᱟᱠᱟᱱᱟ, ᱵᱟᱹᱱᱩᱜᱼᱟ᱾ ᱧᱩᱛᱩᱢ ᱢᱮᱱᱟᱜᱼᱟ ᱜᱮ, ᱟᱛᱳ ᱫᱚ ᱵᱟᱹᱱᱩᱜᱼᱟ, ᱦᱚᱲ ᱠᱚ ᱵᱟᱹᱱᱩᱜᱼᱟ, ᱢᱟᱱᱟᱣ ᱫᱚ ᱵᱟᱹᱱᱩᱜᱼᱟ᱾ ᱛᱚ ᱡᱟᱭᱦᱳᱠ, ᱱᱚᱰᱮ ᱦᱮᱡ ᱠᱟᱛᱮ ᱟᱹᱰᱤ ᱤᱧ ᱫᱚ ᱤᱭᱟᱹᱧ ᱧᱟᱢ ᱠᱮᱫᱟ, ᱢᱟᱱᱮ ᱜᱮᱭᱟᱱ ᱦᱚᱧ ᱧᱟᱢ ᱠᱮᱫᱟ ᱡᱮ ᱟᱥᱚᱞᱮ ᱟᱵᱚ ᱞᱟᱦᱟᱜ ᱞᱟᱹᱜᱤᱫ ᱛᱮᱫᱚ ᱟᱭᱢᱟ ᱥᱮᱫ ᱛᱮ ᱠᱟᱹᱢᱤ ᱦᱩᱭᱩᱜ ᱛᱟᱵᱚᱱᱟ᱾ ᱟᱵᱚᱣᱟᱜ ᱨᱟᱥᱴᱨᱚ ᱠᱷᱚᱢᱚᱛᱟ ᱨᱮ ᱟᱵᱚᱣᱟᱜ ᱛᱤᱱᱟᱹᱜ ᱜᱟᱱ ᱚᱝᱥᱚᱜᱨᱚᱦᱚᱱ ᱢᱮᱱᱟᱜ ᱛᱟᱵᱚᱱᱟ, ᱛᱤᱱᱟᱹᱜ ᱜᱟᱱ ᱚᱫᱷᱤᱠᱟᱨ ᱢᱮᱱᱟᱜ ᱛᱟᱵᱚᱱᱟ, ᱚᱱᱟ ᱪᱮᱛᱟᱱ ᱨᱮ ᱟᱵᱚᱣᱟᱜ ᱡᱟᱹᱛᱤ, ᱫᱷᱚᱨᱚᱢ, ᱥᱚᱢᱟᱡᱽ, ᱚᱨᱛᱷᱚᱱᱳᱭᱛᱤᱠ, ᱥᱤᱠᱠᱷᱟ, ᱪᱟᱹᱠᱨᱤ ᱵᱟᱹᱠᱨᱤ, ᱡᱤᱵᱚᱱ ᱫᱷᱟᱨᱚᱱ ᱞᱟᱦᱟᱜ ᱞᱟᱹᱜᱤᱫ᱾ ᱚᱱᱟ ᱵᱟᱫ ᱠᱟᱛᱮ ᱫᱚ ᱛᱤᱥ ᱨᱮᱦᱚᱸ ᱵᱟᱝ ᱦᱩᱭᱩᱜᱼᱟ᱾ ᱛᱟᱦᱞᱮ ᱛᱤᱱᱟᱹᱜ ᱜᱟᱱ ᱟᱵᱚ ᱚᱸᱰᱮ ᱢᱮᱱᱟᱜ ᱛᱟᱵᱚᱱᱟ? ᱱᱚᱣᱟ ᱠᱟᱱᱟ ᱟᱥᱚᱞ᱾ ᱟᱨ ᱟᱵᱚ ᱥᱚᱢᱟᱡᱽ ᱨᱮᱱ ᱦᱚᱲ ᱚᱱᱮ ᱠᱚ ᱨᱚᱲ ᱠᱮᱫᱟ, ᱵᱟᱯᱞᱟ ᱦᱚᱭᱛᱳ ᱠᱤᱱ ᱧᱟᱯᱟᱢ ᱠᱟᱱᱟ, ᱵᱟᱹᱠᱤᱱ ᱵᱟᱯᱞᱟ ᱫᱟᱲᱮᱭᱟᱜᱼᱟ᱾ ᱪᱮᱫᱟᱜ? ᱠᱟᱨᱚᱱ ᱥᱩᱠᱨᱤ ᱡᱤᱞᱮ ᱠᱷᱚᱡᱮ ᱠᱟᱱᱟ, ᱦᱟᱺᱰᱤᱭᱮ ᱠᱷᱚᱡᱮ ᱠᱟᱱᱟ, ᱟᱨᱦᱚᱸ ᱟᱭᱢᱟ᱾ ᱛᱚ ᱵᱟᱭ ᱫᱟᱲᱮᱭᱟᱜ ᱠᱟᱱᱟ, ᱛᱟᱦᱮᱸᱭᱮᱱᱟ ᱠᱤᱱ᱾ ᱟᱞᱮ ᱥᱮᱫ ᱚᱱᱛᱮ ᱢᱟᱡᱷᱮ ᱥᱟᱡᱷᱮ ᱧᱮᱞ ᱠᱚᱣᱟ᱾ ᱟᱫᱚ ᱜᱤᱫᱟᱹᱨ ᱯᱤᱫᱟᱹᱨ ᱛᱤᱥ ᱠᱚ ᱵᱟᱯᱞᱟ ᱠᱤᱱ, ᱮᱱ ᱦᱤᱞᱳᱜ ᱟᱹᱠᱤᱱ ᱠᱤᱱ ᱵᱟᱯᱞᱟ᱾ ᱢᱟ ᱟᱫᱚ ᱵᱩᱡᱷᱟᱹᱣ ᱢᱮ, ᱟᱵᱚᱣᱟᱜ ᱥᱚᱢᱟᱡᱽ ᱛᱟᱦᱞᱮ ᱛᱤᱱᱟᱹᱜ ᱞᱟᱛᱟᱨ ᱨᱮ ᱢᱮᱱᱟᱜᱼᱟ? ᱛᱤᱱᱟᱹᱜ ᱞᱟᱛᱟᱨ ᱨᱮ ᱢᱮᱱᱟᱜᱼᱟ ᱟᱵᱚᱣᱟᱜ ᱥᱚᱢᱟᱡᱽ? ᱟᱵᱚ ᱟᱯᱮ ᱫᱤᱥᱚᱢ ᱨᱮ ᱢᱮᱱᱟᱜ ᱥᱮ ᱵᱟᱹᱱᱩᱜᱼᱟ? ᱚᱦᱚᱧ ᱞᱟᱹᱭ ᱠᱮᱭᱟ, ᱠᱤᱱᱛᱩ ᱟᱞᱮ ᱫᱤᱥᱚᱢ ᱨᱮ ᱢᱮᱱᱟᱜᱼᱟ, ᱢᱮᱱᱟᱜ ᱠᱚᱣᱟ ᱢᱤᱫ ᱵᱟᱨ ᱦᱚᱲ ᱱᱚᱝᱠᱟ᱾ ᱟᱹᱠᱤᱱ ᱨᱮᱱ ᱜᱤᱫᱟᱹᱨ ᱯᱤᱫᱟᱹᱨ ᱡᱚᱠᱷᱚᱱ ᱠᱤᱱ ᱵᱟᱯᱞᱟᱜ, ᱟᱫᱚ ᱩᱱ ᱥᱚᱢᱚᱭ ᱠᱤᱱ ᱵᱟᱯᱞᱟᱜᱼᱟ᱾ ᱢᱟ ᱟᱯᱮ ᱵᱩᱡᱷᱟᱹᱣ᱾ ᱟᱨ ᱚᱱᱟ ᱠᱟᱨᱚᱱ ᱛᱮᱜᱮ ᱦᱟᱱᱛᱮ ᱱᱟᱛᱮ ᱠᱚ ᱫᱟᱹᱲᱮᱫ ᱛᱟᱵᱚᱱᱟ, ᱦᱟᱱᱛᱮ ᱱᱟᱛᱮ ᱠᱚ ᱫᱟᱹᱲᱮᱫ᱾ ᱦᱚᱲᱟᱜ ᱥᱚᱢᱟᱡᱽ ᱨᱮ ᱵᱟᱠᱚ ᱛᱟᱦᱮᱱ ᱠᱟᱱᱟ, ᱦᱚᱲᱟᱜ ᱟᱹᱨᱤᱪᱟᱹᱞᱤ ᱵᱟᱠᱚ ᱯᱟᱹᱛᱭᱟᱹᱣᱟᱜ ᱠᱟᱱᱟ, ᱦᱚᱲᱟᱜ ᱵᱤᱪᱟᱹᱨ ᱟᱪᱟᱨ ᱵᱟᱠᱚ ᱢᱟᱱᱟᱣ ᱮᱫᱟ, ᱟᱫᱚ ᱮᱴᱟᱜ ᱥᱮᱫ ᱠᱚ ᱪᱟᱞᱟᱜ ᱠᱟᱱᱟ᱾ ᱪᱮᱫᱟᱜ ᱠᱚ ᱪᱟᱞᱟᱜ ᱠᱟᱱᱟ? ᱱᱚᱣᱟ ᱦᱚᱸ ᱛᱟᱦᱞᱮ ᱜᱚᱵᱮᱥᱚᱱᱟ ᱠᱟᱛᱮ ᱧᱮᱧᱮᱞ ᱦᱩᱭᱩᱜ ᱛᱟᱵᱚᱱᱟ, ᱚᱠᱟᱴᱷᱮᱡ ᱜᱷᱟᱹᱴᱛᱤ ᱢᱮᱱᱟᱜᱼᱟ, ᱚᱠᱟᱴᱷᱮᱡ ᱜᱟᱹᱞᱛᱤ ᱢᱮᱱᱟᱜᱼᱟ, ᱚᱠᱟᱴᱷᱮᱡ ᱪᱮᱫ ᱚᱥᱩᱵᱤᱫᱷᱟ ᱢᱮᱱᱟᱜᱼᱟ, ᱱᱚᱣᱟ ᱧᱮᱧᱮᱞ ᱦᱩᱭᱩᱜ ᱛᱟᱵᱚᱱᱟ᱾ ᱛᱚ ᱟᱭᱢᱟ ᱠᱟᱛᱷᱟᱧ ᱨᱚᱲ ᱠᱮᱫᱟ, ᱡᱩᱫᱤ ᱨᱚᱲ ᱵᱟᱹᱲᱛᱤ ᱠᱮᱫ ᱠᱷᱟᱱ ᱤᱠᱟᱹ ᱠᱟᱹᱧ ᱯᱮ, ᱟᱨ ᱟᱭᱢᱟ ᱟᱭᱢᱟ ᱥᱟᱨᱦᱟᱣ ᱮᱢᱟ ᱯᱮ ᱠᱟᱱᱟ᱾ ᱢᱟ ᱛᱚᱵᱮ ᱱᱚᱰᱮ ᱜᱮ ᱤᱧ ᱫᱚᱧ ᱢᱩᱪᱟᱹᱫ ᱠᱮᱫᱟ᱾ ᱡᱚᱦᱟᱨ᱾